ᱥᱤᱫᱩ ᱢᱩᱨᱢᱩ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1825 ᱥᱟᱞᱮ, ᱵᱤ ᱨᱮ ᱢᱮᱱᱟᱜᱼᱟ 1832 ᱥᱟᱞᱮ, ᱥᱤ ᱨᱮ ᱢᱮᱱᱟᱜᱼᱟ 1833 ᱥᱟᱞᱮ, ᱰᱤ ᱨᱮ ᱢᱮᱱᱟᱜᱼᱟ 1835 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1825 ᱥᱟᱞᱮ᱾ 2 ᱱᱚᱢᱵᱚᱨ, ᱠᱟᱹᱱᱦᱩ ᱢᱩᱨᱢᱩ ᱫᱚ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1830 ᱥᱟᱞᱮ, ᱵᱤ ᱨᱮ ᱢᱮᱱᱟᱜᱼᱟ 1828 ᱥᱟᱞᱮ, ᱥᱤ ᱨᱮ ᱢᱮᱱᱟᱜᱼᱟ 1836 ᱥᱟᱞᱮ, ᱰᱤ ᱨᱮ ᱢᱮᱱᱟᱜᱼᱟ 1840 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1828 ᱥᱟᱞᱮ᱾ 3 ᱱᱚᱢᱵᱚᱨ, ᱪᱟᱸᱫᱽ ᱢᱩᱨᱢᱩ ᱫᱚ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1831 ᱥᱟᱞᱮ, ᱵᱤ ᱨᱮ ᱢᱮᱱᱟᱜᱼᱟ 1833 ᱥᱟᱞᱮ, ᱥᱤ ᱨᱮ ᱢᱮᱱᱟᱜᱼᱟ 1835 ᱥᱟᱞᱮ, ᱰᱤ ᱨᱮ ᱢᱮᱱᱟᱜᱼᱟ 1829 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, 1831 ᱥᱟᱞᱮ᱾ 4 ᱱᱚᱢᱵᱚᱨ, ᱵᱷᱮᱨᱚ ᱢᱩᱨᱢᱩ ᱫᱚ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1832 ᱥᱟᱞᱮ, ᱵᱤ ᱨᱮ ᱢᱮᱱᱟᱜᱼᱟ 1834 ᱥᱟᱞᱮ, ᱥᱤ ᱨᱮ ᱢᱮᱱᱟᱜᱼᱟ 1836 ᱥᱟᱞᱮ, ᱰᱤ ᱨᱮ ᱢᱮᱱᱟᱜᱼᱟ 1829 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1834 ᱥᱟᱞᱮ᱾ 5 ᱱᱚᱢᱵᱚᱨ, ᱛᱤᱞᱠᱟᱹ ᱢᱩᱨᱢᱩ ᱫᱚ ᱚᱠᱟ ᱟᱛᱳ ᱨᱮᱱᱮ ᱛᱟᱦᱮᱸ ᱠᱟᱱᱟ? ᱚᱯᱥᱮᱱ ᱮ ᱨᱮ ᱢᱮᱱᱟᱜᱼᱟ ᱡᱷᱟᱨᱯᱟᱜᱚᱰᱟ, ᱵᱤ ᱨᱮ ᱢᱮᱱᱟᱜᱼᱟ ᱛᱤᱞᱚᱠᱯᱩᱨ, ᱥᱤ ᱨᱮ ᱢᱮᱱᱟᱜᱼᱟ ᱥᱟᱨᱵᱮᱰᱟ, ᱰᱤ ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱛᱤᱞᱚᱠᱯᱩᱨ᱾ 6 ᱱᱚᱢᱵᱚᱨ, ᱛᱤᱞᱠᱟᱹ ᱢᱩᱨᱢᱩ ᱫᱚ ᱚᱠᱟ ᱥᱮᱨᱢᱟᱭ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ 1740 ᱥᱟᱞᱮ, ᱵᱤ ᱨᱮ ᱢᱮᱱᱟᱜᱼᱟ 1750 ᱥᱟᱞᱮ, ᱥᱤ ᱨᱮ ᱢᱮᱱᱟᱜᱼᱟ 1760 ᱥᱟᱞᱮ, ᱰᱤ ᱨᱮ ᱢᱮᱱᱟᱜᱼᱟ 1765 ᱥᱟᱞᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, 1750 ᱥᱟᱞᱮ᱾ 7 ᱱᱚᱢᱵᱚᱨ, ᱱᱤᱛᱚᱜ ᱛᱤᱞᱚᱠᱯᱩᱨ ᱫᱚ ᱵᱤᱦᱟᱨ ᱨᱮᱱᱟᱜ ᱚᱠᱟ ᱡᱤᱞᱟ ᱨᱮ ᱢᱮᱱᱟᱜᱼᱟ? ᱚᱯᱥᱮᱱ ᱮ ᱨᱮ ᱢᱮᱱᱟᱜᱼᱟ ᱵᱟᱸᱠᱟ ᱡᱤᱞᱟ, ᱵᱤ ᱨᱮ ᱢᱮᱱᱟᱜᱼᱟ ᱠᱟᱴᱤᱦᱟᱨ, ᱥᱤ ᱨᱮ ᱢᱮᱱᱟᱜᱼᱟ ᱠᱤᱥᱟᱱᱜᱚᱸᱡᱽ, ᱰᱤ ᱨᱮ ᱢᱮᱱᱟᱜᱼᱟ ᱵᱷᱟᱜᱟᱞᱯᱩᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱵᱷᱟᱜᱟᱞᱯᱩᱨ᱾ 8 ᱱᱚᱢᱵᱚᱨ, ᱛᱤᱞᱚᱠᱯᱩᱨ ᱛᱤᱞᱠᱟᱹ ᱢᱩᱨᱢᱩ ᱫᱚ ᱚᱠᱚᱭᱴᱟᱝ ᱤᱝᱨᱮᱡᱽ ᱥᱟᱦᱮᱵᱽ ᱢᱮᱫ ᱨᱮᱭ ᱛᱩᱧ ᱞᱮᱫᱮ ᱛᱮᱭ ᱜᱚᱡ ᱩᱛᱟᱹᱨ ᱮᱱᱟ? ᱚᱯᱥᱮᱱ ᱮ ᱨᱮ ᱢᱮᱱᱟᱜᱼᱟ ᱠᱚᱨᱱᱮᱞᱤᱭᱟᱥ, ᱵᱤ ᱨᱮ ᱢᱮᱱᱟᱜᱼᱟ ᱰᱟᱞᱦᱚᱡᱤ, ᱥᱤ ᱨᱮ ᱢᱮᱱᱟᱜᱼᱟ ᱠᱞᱤᱯᱞᱮᱱᱰ, ᱰᱤ ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱠᱞᱤᱯᱞᱮᱱᱰ᱾ 9 ᱱᱟᱢᱵᱟᱨ, ᱯᱟᱹᱦᱤᱞ ᱵᱨᱤᱴᱤᱥ ᱯᱟᱞᱴᱚᱱ ᱪᱮᱛᱟᱱ ᱨᱮ ᱥᱟᱱᱛᱟᱞ ᱠᱚᱣᱟᱜ ᱞᱟᱹᱲᱦᱟᱹᱭ ᱫᱚ ᱚᱠᱟ ᱥᱮᱨᱢᱟ ᱦᱩᱭ ᱞᱮᱱᱟ? ᱚᱯᱥᱮᱱ ᱮ ᱨᱮ ᱢᱮᱱᱟᱜᱼᱟ 1760 ᱨᱮ, ᱵᱤ ᱨᱮ ᱢᱮᱱᱟᱜᱼᱟ 1780 ᱨᱮ, ᱥᱤ ᱨᱮ ᱢᱮᱱᱟᱜᱼᱟ 1775 ᱨᱮ, ᱰᱤ ᱨᱮ ᱢᱮᱱᱟᱜᱼᱟ 1784 ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, 1784 ᱨᱮ᱾ 10 ᱱᱟᱢᱵᱟᱨ, ᱱᱚᱣᱟ ᱵᱨᱤᱴᱤᱥ ᱵᱤᱨᱳᱫᱷ ᱥᱟᱱᱛᱟᱞ ᱠᱚᱣᱟᱜ ᱞᱟᱹᱲᱦᱟᱹᱭ ᱫᱚ ᱚᱠᱚᱭ ᱟᱹᱭᱩᱨ ᱛᱮ ᱦᱩᱭ ᱞᱮᱱᱟ? ᱚᱯᱥᱮᱱ ᱮ ᱨᱮ ᱢᱮᱱᱟᱜᱼᱟ ᱵᱟᱞᱨᱟᱢ ᱴᱩᱰᱩ, ᱵᱤ ᱨᱮ ᱢᱮᱱᱟᱜᱼᱟ ᱪᱟᱢᱯᱟᱭ, ᱥᱤ ᱨᱮ ᱢᱮᱱᱟᱜᱼᱟ ᱛᱤᱞᱠᱟᱹ ᱢᱩᱨᱢᱩ, ᱰᱤ ᱨᱮ ᱢᱮᱱᱟᱜᱼᱟ ᱥᱮ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱛᱤᱞᱠᱟᱹ ᱢᱩᱨᱢᱩ᱾ 11 ᱱᱟᱢᱵᱟᱨ, ᱛᱤᱞᱠᱟᱹ ᱢᱩᱨᱢᱩ ᱫᱚ ᱪᱮᱫ ᱫᱟᱨᱮ ᱪᱚᱴ ᱠᱷᱚᱱ ᱠᱞᱤᱯᱞᱮᱱᱰ ᱥᱟᱦᱮᱵ ᱮ ᱛᱩᱧ ᱞᱮᱫᱮᱭᱟ? ᱚᱯᱥᱮᱱ ᱮ ᱨᱮ ᱢᱮᱱᱟᱜᱼᱟ ᱛᱟᱞᱮ ᱫᱟᱨᱮ, ᱵᱤ ᱨᱮ ᱢᱮᱱᱟᱜᱼᱟ ᱵᱟᱲᱮ ᱫᱟᱨᱮ, ᱥᱤ ᱨᱮ ᱢᱮᱱᱟᱜᱼᱟ ᱩᱞ ᱫᱟᱨᱮ, ᱰᱤ ᱨᱮ ᱢᱮᱱᱟᱜᱼᱟ ᱡᱚᱡᱚ ᱫᱟᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱛᱟᱞᱮ ᱫᱟᱨᱮ᱾ 12 ᱱᱟᱢᱵᱟᱨ, ᱛᱤᱞᱠᱟᱹ ᱢᱩᱨᱢᱩ ᱫᱚ ᱚᱠᱟ ᱴᱷᱟᱶ ᱨᱮᱠᱚ ᱯᱟᱹᱥᱤ ᱞᱮᱫᱮᱭᱟ? ᱱᱚᱣᱟ ᱨᱮᱱᱟᱜ ᱛᱮᱞᱟ ᱫᱚ ᱦᱩᱭᱩᱜᱼᱟ ᱵᱷᱟᱜᱟᱞᱯᱩᱨ ᱱᱟᱜᱽᱨᱟᱦᱟ ᱨᱮᱭᱟᱜ ᱰᱷᱚᱵᱴᱤᱭᱟᱹ ᱨᱮ ᱢᱮᱱᱟᱜ ᱵᱟᱲᱮ ᱫᱟᱨᱮ ᱨᱮᱠᱚ ᱯᱟᱹᱥᱤ ᱞᱮᱫᱮᱭᱟ᱾ ᱵᱷᱤᱰᱤᱭᱳ ᱱᱤᱛ ᱦᱟᱹᱵᱤᱡ ᱯᱮ ᱧᱮᱞᱮᱫ ᱠᱟᱱ ᱠᱷᱟᱡ ᱞᱟᱭᱤᱠ, ᱠᱚᱢᱮᱱᱴ, ᱥᱟᱵᱥᱠᱨᱟᱭᱤᱵ ᱛᱟᱵᱚᱱ ᱯᱮ᱾ ᱥᱟᱱᱟᱢ ᱠᱚ ᱡᱚᱦᱟᱨ᱾